ᱠᱩᱠᱞᱤ ᱛᱟᱦᱮᱸ ᱞᱮᱱᱟ ᱛᱟᱦᱮᱸᱫ, ᱫᱟᱹᱭ ᱫᱚ ᱪᱮᱫ ᱮ ᱪᱤᱠᱟᱹᱭᱟ ᱢᱮᱱᱛᱮ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱪᱮᱫ ᱞᱮᱠᱟ ᱢᱮᱱᱟᱜ ᱵᱚᱱᱟ ᱠᱚᱢᱮᱱᱴ ᱠᱟᱛᱮ ᱱᱟᱦᱟᱜ ᱞᱟᱹᱭ ᱢᱮ᱾ ᱟᱵᱚ ᱫᱚ ᱱᱟᱦᱟᱜ ᱚᱱᱠᱟ ᱫᱚ ᱱᱟᱯᱟᱭ ᱨᱮᱜᱮ ᱴᱷᱤᱠ ᱴᱷᱟᱠ ᱨᱮᱜᱮ ᱢᱮᱱᱟᱜ ᱵᱚᱱᱟ ᱟᱨ ᱵᱷᱩᱵᱽᱱᱮᱥᱚᱨ ᱨᱮᱜᱮ ᱢᱮᱱᱟᱜ ᱟᱠᱟᱫ ᱵᱚᱱᱟ᱾ ᱥᱮᱛᱟᱜ ᱥᱮᱛᱟᱜ ᱱᱟᱦᱟᱜ ᱫᱟᱹᱭ ᱞᱟᱜᱟ ᱵᱚᱱ ᱪᱮᱫ ᱧᱚᱜᱮ ᱠᱟᱱᱟ, ᱚᱱᱟ ᱜᱚᱰᱟ ᱥᱮᱫ ᱵᱚᱱ ᱦᱮᱡ ᱧᱚᱜ ᱟᱠᱟᱱᱟ᱾ ᱟᱨ ᱢᱤᱫ ᱱᱚᱰᱮ ᱯᱚᱨᱮ ᱠᱷᱟᱱ ᱫᱚ ᱦᱟᱸᱜ ᱱᱚᱰᱮ ᱦᱚᱸ ᱠᱨᱤᱠᱮᱴ ᱮᱱᱮᱡ ᱵᱟᱞᱟ ᱠᱚ ᱦᱤᱡᱩᱜᱼᱟ, ᱛᱚ ᱚᱱᱟ ᱤᱫᱤ ᱛᱮ ᱥᱮᱛᱟᱜ ᱨᱮᱜᱮ ᱦᱮᱡ ᱦᱩᱭᱩᱜ ᱠᱟᱱᱟ ᱟᱬᱜᱟᱛ ᱨᱮᱜᱮ᱾ ᱟᱬᱜᱟᱛ ᱨᱮ ᱦᱮᱡ ᱵᱟᱲᱟ ᱠᱟᱛᱮ, ᱞᱟᱜᱟ ᱵᱟᱲᱟ ᱠᱟᱛᱮ ᱟᱫᱚ ᱨᱩᱣᱟᱹᱲ ᱦᱩᱭᱩᱜ ᱠᱟᱱᱟ᱾ ᱟᱨ ᱥᱟᱱᱟᱢ ᱠᱚᱣᱟᱜ ᱠᱩᱠᱞᱤ ᱛᱟᱦᱮᱸ ᱞᱮᱱᱟ ᱛᱟᱦᱮᱸᱫ, ᱫᱟᱹᱭ ᱫᱚ ᱪᱮᱫ ᱮ ᱪᱤᱠᱟᱹᱭᱟ ᱢᱮᱱᱛᱮ᱾ ᱟᱫᱚ ᱟᱡ ᱜᱮ ᱞᱟᱹᱭ ᱟᱵᱚᱱᱟ ᱪᱮᱫ ᱮ ᱪᱤᱠᱟᱹᱭᱟ ᱢᱮᱱᱛᱮ᱾ ᱜᱟᱹᱰᱤ ᱞᱟᱜᱟ ᱪᱮᱫᱚᱜ ᱠᱟᱱᱟ, ᱟᱫᱚ ᱚᱱᱠᱟ ᱛᱩᱞᱩᱡ ᱜᱮᱵᱚᱱ ᱨᱚᱲ ᱧᱚᱜ ᱦᱚᱪᱚᱭᱟ, ᱵᱟᱠᱷᱟᱱ ᱫᱚ ᱵᱟᱭ ᱪᱮᱫ ᱫᱟᱲᱮᱭᱟᱜ ᱫᱚ᱾ ᱪᱮᱫ ᱮᱢ ᱪᱤᱠᱟᱹᱭᱮᱫᱼᱟ ᱟᱢ ᱫᱚ? ᱮᱭᱟᱨᱯᱳᱨᱴ ᱨᱮ ᱠᱟᱹᱢᱤ ᱜᱮ᱾ ᱟᱨ ᱫᱟᱹᱭ ᱛᱟᱹᱠᱤᱱ ᱫᱚ ᱱᱟᱦᱟᱜ ᱮᱭᱟᱨᱯᱳᱨᱴ ᱨᱮᱠᱤᱱ ᱠᱟᱹᱢᱤ ᱠᱟᱱᱟ᱾ ᱨᱳᱰ ᱨᱮ ᱞᱟᱜᱟ ᱞᱟᱹᱜᱤᱫ ᱴᱟᱭᱤᱢ ᱵᱟᱭ ᱧᱟᱢᱚᱜᱼᱟ᱾ ᱨᱳᱰ ᱨᱮ ᱪᱮᱫ ᱢᱩᱥᱠᱤᱞ ᱫᱷᱟᱨᱟ ᱜᱮᱭᱟ, ᱩᱱᱟᱹᱜ ᱜᱟᱹᱰᱤ ᱜᱷᱚᱲᱟ ᱦᱤᱡᱩᱜᱼᱟ, ᱚᱱᱟ ᱤᱫᱤ ᱛᱮ ᱜᱚᱰᱟ ᱱᱟᱦᱟᱜ ᱢᱤᱫ ᱴᱷᱮᱱ ᱵᱚᱱ ᱵᱟᱪᱷᱟᱣ ᱧᱟᱢ ᱟᱠᱟᱜᱼᱟ, ᱥᱩᱨ ᱫᱷᱟᱨᱟ ᱨᱮᱜᱮ, ᱚᱸᱰᱮ ᱜᱮ ᱱᱟᱦᱟᱜ ᱥᱮᱛᱟᱜ ᱡᱚᱦᱚᱜ ᱞᱟᱜᱟ ᱠᱤᱱ ᱪᱮᱫᱚᱜ ᱠᱟᱱᱟ᱾ ᱛᱤᱱᱟᱹᱜ ᱜᱤᱭᱟᱨ ᱮᱢ ᱞᱟᱜᱟ ᱟᱠᱟᱫᱼᱟ ᱞᱟᱹᱭ ᱧᱚᱜ ᱢᱮ? ᱥᱮᱠᱮᱱᱰ᱾ ᱥᱮᱠᱮᱱᱰ ᱜᱤᱭᱟᱨ᱾ ᱪᱮᱫᱚᱜ ᱨᱮᱜᱮ ᱢᱮᱱᱟᱜ ᱠᱤᱱᱟ ᱛᱚ᱾ ᱯᱷᱤᱞᱰ ᱦᱩᱰᱤᱧ ᱫᱷᱟᱨᱟ ᱜᱮᱭᱟ ᱪᱮ ᱵᱮᱥᱤ ᱜᱤᱭᱟᱨ᱾ ᱟᱨ ᱜᱟᱹᱰᱤ ᱵᱷᱤᱛᱤᱨ ᱵᱟᱨᱦᱮ ᱨᱤᱵᱷᱤᱭᱩ ᱧᱚᱜᱟ ᱵᱚᱱ, ᱱᱟᱥᱮᱱᱟᱜ ᱵᱚᱱ ᱵᱟᱲᱟᱭ ᱧᱚᱜᱟ ᱠᱟᱹᱡ᱾ ᱟᱵᱚ ᱢᱟ ᱱᱟᱜ ᱡᱟᱹᱥᱛᱤ ᱵᱟᱵᱚᱱ ᱵᱟᱲᱟᱭ ᱟᱠᱟᱜᱼᱟ᱾ ᱟᱫᱚ ᱛᱮᱦᱮᱧ ᱫᱚ ᱟᱯᱮ ᱦᱚᱸᱧ ᱞᱟᱹᱭ ᱟᱯᱮᱭᱟ, ᱥᱟᱶᱛᱮ ᱤᱧ ᱦᱚᱸᱧ ᱪᱮᱫ ᱛᱚᱨᱟᱜᱼᱟ ᱱᱟᱜ ᱛᱟᱵᱚᱱ᱾ ᱞᱟᱜᱟ ᱟᱠᱟᱫ ᱫᱟᱹᱭ, ᱵᱟᱹᱵᱩ ᱟᱨ ᱤᱧ ᱫᱚ ᱥᱮᱠᱮᱱᱰ ᱰᱨᱟᱭᱵᱷᱟᱨ ᱠᱟᱱᱟᱞᱤᱧ, ᱦᱮᱱᱰ ᱵᱨᱮᱠ ᱰᱨᱟᱭᱵᱷᱟᱨ᱾ ᱦᱮᱸ, ᱡᱟᱦᱟᱸ ᱞᱮᱠᱟ ᱠᱷᱟᱱ ᱦᱮᱱᱰ ᱵᱨᱮᱠ ᱞᱤᱧ ᱚᱨ ᱜᱚᱫ ᱠᱟᱜᱼᱟ᱾ ᱵᱤᱴᱤ ᱩᱱᱤ ᱚᱱᱛᱮ ᱨᱮ ᱩᱠᱩ ᱵᱟᱲᱟᱭ ᱠᱟᱱᱟᱭ᱾ ᱚᱠᱟᱭᱮᱱᱟᱭ? ᱱᱚᱜᱼᱚ ᱱᱚᱰᱮ ᱢᱮᱱᱟᱭ, ᱱᱚᱜᱼᱚᱭ ᱛᱚᱨᱟ ᱩᱠᱩ ᱠᱟᱱᱟᱭ᱾ ᱟᱬᱜᱚ ᱠᱟᱞᱮ ᱱᱚᱛᱮ ᱨᱮ ᱛᱚᱵᱮ᱾ ᱟᱬᱜᱚ ᱱᱟᱯᱮ? ᱟᱢ ᱮᱠᱞᱟ ᱢᱤᱫ ᱫᱷᱟᱣ ᱞᱟᱜᱟᱭ ᱢᱮ ᱦᱟᱸᱰᱮ ᱫᱟᱨᱮ ᱵᱩᱴᱟᱹ ᱨᱮ᱾ ᱪᱟᱹᱴᱟᱹᱭ ᱠᱚᱵᱚᱱ ᱟᱹᱜᱩ ᱟᱠᱟᱫᱼᱟ ᱚᱱᱮ ᱛᱚᱨᱟ᱾ ᱱᱚᱛᱮ ᱨᱮ? ᱪᱟᱹᱴᱟᱹᱭ ᱢᱮᱱᱟᱜᱼᱟ᱾ ᱱᱚᱛᱮ ᱨᱮ? ᱦᱳᱭ, ᱚᱱᱛᱮ ᱫᱷᱟᱨᱟ᱾ ᱦᱚᱸ, ᱦᱚᱸ, ᱱᱚᱛᱮ ᱨᱮ᱾ ᱯᱷᱟᱥᱴ ᱜᱤᱭᱟᱨ ᱤᱧ ᱞᱟᱜᱟᱣᱟ᱾ ᱚᱱᱛᱮ ᱨᱮᱫᱚ ᱫᱟᱹᱭ ᱜᱟᱹᱰᱤ ᱞᱟᱜᱟᱭᱮᱫᱼᱟ ᱪᱮ, ᱱᱚᱛᱮ ᱨᱮᱫᱚ ᱵᱟᱹᱵᱩ ᱛᱟᱹᱠᱤᱱ ᱫᱷᱩᱲᱤ ᱨᱮᱠᱤᱱ ᱮᱱᱮᱡ ᱡᱚᱝ ᱠᱟᱱᱟ᱾ ᱵᱟᱹᱵᱩ᱾ ᱦᱟᱭ, ᱵᱟᱭ ᱵᱟᱭ᱾ ᱟᱢ ᱦᱚᱸ ᱪᱮᱫ ᱜᱟᱹᱰᱤᱢ ᱞᱟᱜᱟ ᱧᱚᱜᱟ? ᱞᱟᱜᱟ ᱧᱚᱜᱟᱢ? ᱟᱢ ᱥᱮᱬᱟ ᱞᱮᱱ ᱢᱮ, ᱦᱳᱭ᱾ ᱱᱤᱛᱚᱜ ᱯᱟᱹᱪᱷᱞᱟᱹ ᱥᱮᱫ ᱤᱫᱤ ᱢᱮ᱾ ᱵᱟᱥ, ᱛᱤᱸᱜᱩ ᱢᱮ᱾ ᱜᱟᱹᱰᱤ ᱠᱚᱫᱚ ᱱᱟᱦᱟᱜ ᱫᱟᱹᱭ ᱛᱟᱹᱠᱤᱱ ᱠᱤᱱ ᱞᱟᱜᱟ ᱦᱩᱭ ᱠᱮᱜᱼᱟ, ᱟᱫᱚ ᱱᱤᱛᱚᱜ ᱫᱚ ᱱᱟᱥᱮᱱᱟᱜ ᱵᱟᱲᱟᱭ ᱧᱚᱜᱟᱵᱚᱱ ᱜᱟᱹᱰᱤ ᱵᱤᱥᱚᱭ ᱛᱮ᱾ ᱱᱚᱣᱟ ᱢᱟ ᱡᱚᱛᱚ ᱦᱚᱲ ᱵᱚᱱ ᱵᱟᱲᱟᱭᱟ ᱥᱴᱮᱭᱟᱨᱤᱝ ᱠᱟᱱᱟ, ᱟᱨ ᱱᱚᱣᱟ ᱨᱮᱱᱟᱜ ᱪᱟᱹᱵᱤ ᱫᱚ ᱱᱟᱦᱟᱜ ᱱᱚᱜᱼᱚᱭ ᱛᱚᱨᱟ ᱱᱚᱰᱮ ᱥᱩᱭᱤᱪ ᱢᱮᱱᱟᱜᱼᱟ᱾ ᱱᱚᱣᱟ ᱪᱟᱹᱵᱤ ᱥᱩᱨ ᱨᱮ ᱛᱟᱦᱮᱱ ᱮᱱᱟᱝ ᱜᱮ ᱱᱚᱣᱟ ᱥᱴᱟᱨᱴᱚᱜᱼᱟ, ᱟᱨ ᱵᱟᱠᱷᱟᱱ ᱥᱟᱰᱮᱭᱟ, ᱴᱩᱸᱡ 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 ᱚᱱᱠᱟ ᱥᱟᱰᱮᱭᱟ᱾ ᱟᱨ ᱱᱚᱰᱮ ᱦᱚᱸ ᱢᱮᱱᱟᱜᱼᱟ᱾ ᱟᱨ ᱱᱚᱰᱮᱱᱟᱜ ᱵᱚᱱ ᱧᱮᱞ ᱠᱮᱜᱼᱟ, ᱜᱤᱭᱟᱨ ᱫᱚ ᱢᱮᱱᱩᱣᱟᱞ ᱵᱟᱞᱟ ᱜᱮᱵᱚᱱ ᱦᱟᱛᱟᱣ ᱠᱟᱜᱼᱟ᱾ ᱮᱥᱤ ᱱᱚᱝᱠᱟᱱᱟᱜ ᱮᱢ ᱠᱟᱜᱼᱟ᱾ ᱥᱴᱟᱨᱴ ᱠᱮᱜᱼᱟᱹᱧ᱾ ᱥᱴᱟᱨᱴ ᱮᱱᱟ᱾ ᱟᱵᱚ ᱛᱮᱦᱮᱧ ᱫᱚᱵᱚᱱ ᱞᱟᱜᱟᱭᱮᱜᱼᱟ ᱤᱠᱳᱱᱚᱢᱤ ᱢᱳᱰ ᱨᱮ᱾ Economy drive mode activated. ᱮᱠᱴᱤᱵᱷᱮᱴᱮᱰ᱾ ᱤᱠᱳᱱᱚᱢᱤ ᱮᱠᱴᱤᱵᱷ ᱮᱱᱟ᱾ ᱛᱟᱨᱯᱚᱨᱮ ᱥᱤᱴ ᱵᱮᱞᱴ ᱨᱮᱱᱟᱝ ᱞᱳᱠᱮᱥᱚᱱ ᱦᱚᱸ ᱱᱚᱰᱮ ᱢᱮᱱᱟᱜᱼᱟ᱾ ᱚᱠᱟᱨᱮᱢ ᱞᱮᱵᱮᱫᱚᱜᱼᱟ ᱱᱟᱦᱟᱜ? ᱟᱨ ᱰᱤᱥᱯᱞᱮ ᱨᱤᱵᱷᱟᱨᱥ ᱜᱤᱭᱟᱨ ᱢᱮᱱᱟᱜᱼᱟ, ᱰᱤᱥᱯᱞᱮ ᱧᱮᱞᱚᱜᱼᱟ᱾ ᱵᱟᱹᱠᱤ ᱥᱟᱱᱨᱩᱯ ᱵᱤᱴᱤ ᱠᱷᱩᱞᱟᱹᱣ ᱟᱠᱟᱫᱼᱟ ᱱᱚᱰᱮ᱾ ᱟᱨ ᱱᱚᱰᱮ ᱵᱚᱱ ᱧᱮᱞ ᱠᱮᱜᱼᱟ, ᱱᱚᱣᱟ ᱦᱟᱡᱟᱨ ᱥᱩᱭᱤᱪ ᱠᱟᱱᱟ᱾ ᱠᱷᱟᱹᱞᱤ ᱯᱷᱚᱞᱰ ᱵᱟᱞᱟ ᱱᱟᱜ ᱵᱟᱭ ᱮᱢ ᱟᱠᱟᱫᱼᱟ, ᱥᱚᱨᱴᱠᱟᱴ ᱫᱷᱟᱨᱟ ᱛᱤᱧ ᱞᱟᱹᱭ ᱟᱵᱚᱱ ᱠᱟᱱᱟ᱾ ᱯᱷᱚᱞᱰ ᱵᱟᱞᱟ ᱵᱟᱭ ᱮᱢ ᱟᱠᱟᱫᱼᱟ᱾ ᱟᱨ ᱱᱚᱣᱟ ᱤᱭᱟᱹ ᱠᱷᱟᱱ ᱫᱚᱧ ᱚᱱᱠᱟ ᱱᱚᱰᱮ ᱱᱚᱝᱠᱟᱭᱮᱫ ᱠᱷᱟᱱᱤᱧ ᱱᱚᱰᱮ ᱤᱭᱟᱹ ORVM ᱠᱟᱱᱟ᱾ ᱛᱟᱨᱯᱚᱨᱮ ᱨᱮᱰᱤᱭᱳ ᱠᱚ ᱪᱟᱹᱞᱩ ᱟᱠᱟᱫᱼᱟ, ᱨᱮᱰᱤᱭᱳ ᱵᱚᱱ ᱵᱚᱱᱫ ᱠᱟᱜ ᱨᱮᱜᱮ᱾ ᱨᱮᱰᱤᱭᱳ ᱵᱚᱱ ᱵᱚᱱᱫ ᱠᱟᱜᱼᱟ, ᱴᱟᱭᱤᱢ ᱚᱰᱚᱠ ᱮᱱᱟ᱾ ᱴᱟᱭᱤᱢ ᱦᱩᱭᱩᱜ ᱠᱟᱱᱟ 7:50᱾ ᱟᱨ ᱵᱟᱹᱵᱩ ᱟᱨ ᱵᱤᱴᱤ ᱫᱚ ᱥᱟᱱᱨᱩᱯ ᱨᱮ ᱢᱚᱡᱟ ᱠᱤᱱ ᱩᱴᱷᱟᱹᱣᱮᱜᱼᱟ ᱩᱱᱠᱤᱱ᱾ ᱵᱟᱡᱟᱜ ᱟᱭ᱾ ᱟᱨ ᱜᱟᱹᱰᱤ ᱥᱴᱟᱨᱴ ᱨᱮ ᱢᱮᱱᱟᱜᱼᱟ᱾ ᱵᱟᱹᱠᱤ ᱵᱟᱨᱦᱮ ᱥᱮᱫᱟᱜ ᱰᱳᱨ ᱞᱚᱠ ᱫᱚ ᱱᱚᱰᱮ ᱢᱮᱱᱟᱜᱼᱟ, ᱯᱟᱹᱪᱷᱞᱟᱹ ᱨᱮᱱᱟᱜ ᱫᱚ᱾ ᱴᱷᱤᱠ ᱦᱩᱭᱱᱟ᱾ ᱟᱨ ᱢᱟᱲᱟᱝ ᱨᱮᱱᱟᱜ ᱫᱚ ᱱᱚᱝᱠᱟ ᱜᱮ, ᱱᱚᱰᱮ ᱛᱮᱦᱚᱸ ᱵᱚᱱ ᱞᱚᱠ ᱫᱟᱲᱮᱭᱟᱜᱼᱟ᱾ ᱡᱩᱫᱤ ᱯᱚᱠᱮᱴ ᱨᱮ ᱪᱟᱹᱵᱤ ᱛᱟᱦᱮᱱᱟ, ᱱᱚᱰᱮ ᱵᱚᱱ ᱛᱟᱠᱮ ᱞᱮᱠᱷᱟᱱ ᱞᱚᱠᱚᱜᱼᱟ᱾ ᱟᱨ ᱳᱯᱮᱱ ᱦᱚᱸ ᱳᱯᱮᱱᱚᱜᱼᱟ ᱚᱸᱰᱮ ᱠᱷᱚᱱ ᱜᱮ᱾ ᱢᱮᱱᱩᱣᱟᱞ ᱨᱮᱢᱟ ᱡᱚᱛᱚ ᱦᱚᱲ ᱵᱚᱱ ᱵᱟᱲᱟᱭᱟ, ᱠᱞᱟᱪ, ᱮᱠᱥᱤᱞᱮᱴᱟᱨ, ᱵᱨᱮᱠ ᱢᱮᱱᱟᱜ ᱠᱚᱣᱟ ᱡᱚᱛᱚ, ABC᱾ ᱚᱱᱠᱟ ᱜᱮ ᱱᱟᱦᱟᱜ ᱠᱟᱹᱡ ᱠᱟᱹᱡ ᱛᱮᱵᱚᱱ ᱧᱮᱞ ᱤᱫᱤᱭᱟ᱾ ᱤᱠᱳᱱᱚᱢᱤ ᱢᱳᱴᱚᱨ ᱵᱚᱱ ᱞᱟᱜᱟᱣ ᱞᱮᱜᱮ ᱟᱨ ᱜᱟᱹᱰᱤ ᱵᱚᱱ ᱟᱹᱨᱩᱵ ᱧᱚᱜ ᱦᱚᱪᱚᱭᱟ᱾ ᱦᱮᱸ? ᱟᱨ ᱱᱚᱰᱮ ᱢᱟ ᱢᱮᱱᱟᱜᱼᱟ ᱱᱚᱜᱼᱚᱭ ᱛᱚᱨᱟ, ᱯᱩᱭᱥᱟᱹ ᱠᱚᱵᱚᱱ ᱫᱚᱦᱚ ᱧᱚᱜ ᱠᱟᱜᱼᱟ᱾ ᱥᱤᱴ ᱵᱮᱞᱴ ᱱᱟᱦᱟᱜ ᱵᱟᱹᱧ ᱞᱟᱜᱟᱣ ᱠᱟᱜᱼᱟ, ᱵᱤᱰᱟᱹᱣᱮᱫ ᱵᱚᱱ ᱪᱮᱫ ᱞᱮᱠᱟ ᱨᱚᱲ ᱱᱟᱦᱟᱜ᱾ ᱛᱚ ᱱᱚᱝᱠᱟ ᱛᱮᱵᱚᱱ ᱚᱰᱚᱠᱮᱜᱼᱟ ᱱᱟᱦᱟᱜ᱾ ᱨᱚᱲ ᱱᱟᱦᱟᱜ ᱟᱨ ᱠᱟᱹᱡ ᱥᱯᱤᱰ ᱨᱮᱜᱮ, ᱱᱤᱛᱚᱜ 9 ᱥᱯᱤᱰ ᱨᱮᱜᱮ ᱢᱮᱱᱟᱜᱼᱟ ᱪᱮ, ᱟᱨ ᱠᱟᱹᱡ ᱥᱯᱤᱰ ᱮᱱᱠᱷᱟᱱ ᱨᱚᱲ ᱱᱟᱦᱟᱜ ᱥᱤᱴ ᱵᱮᱞᱴ᱾ ᱚᱱᱟ ᱨᱚᱲ ᱵᱚᱱ ᱛᱟᱺᱜᱤ ᱠᱟᱜᱼᱟ, ᱨᱚᱲᱮᱫᱼᱟᱭ ᱪᱮ ᱵᱟᱝᱟ᱾ Fasten driver seat belt. ᱪᱮᱞᱮ ᱥᱤᱴ ᱵᱮᱞᱴ ᱵᱟᱵᱚᱱ ᱞᱟᱜᱟᱣ ᱟᱠᱟᱫ ᱤᱫᱤ ᱛᱮ ᱞᱳᱠᱮᱥᱚᱱ ᱮ ᱞᱟᱹᱭ ᱠᱮᱜᱼᱟ, ᱴᱩᱝ ᱴᱩᱝᱚᱜᱼᱟ᱾ ᱟᱨ ᱯᱨᱟᱭ ᱱᱚᱣᱟ ᱫᱚ ᱡᱚᱛᱚ ᱜᱟᱹᱰᱤ ᱨᱮᱜᱮ ᱱᱚᱣᱟ ᱯᱷᱤᱪᱟᱨ ᱫᱚ ᱛᱟᱦᱮᱸ ᱠᱚᱜ ᱜᱮᱭᱟ᱾ ᱟᱨ ᱚᱱᱟ ᱤᱫᱤ ᱛᱮ ᱱᱟᱦᱟᱜ ᱚᱱᱟ ᱵᱚᱱ ᱴᱨᱟᱭ ᱧᱚᱜᱮᱫ ᱛᱟᱦᱮᱸᱫ, ᱨᱚᱲᱮᱫᱼᱟᱭ ᱪᱮ ᱵᱟᱝᱟ᱾ ᱟᱹᱣᱨᱤ ᱞᱟᱜᱟᱣ, ᱞᱟᱜᱟᱣ ᱵᱷᱳᱨ ᱴᱤᱡ ᱴᱤᱡ ᱚᱱᱠᱟ ᱜᱮ᱾ ᱵᱤᱴᱤ ᱫᱮᱡ ᱟᱠᱟᱱᱟᱭ ᱛᱟᱵᱚᱱ᱾ ᱥᱟᱱᱨᱩᱯ ᱨᱮᱱᱟᱜ ᱢᱚᱡᱟ ᱩᱴᱷᱟᱹᱜᱼᱟ ᱥᱮᱛᱟᱜ ᱥᱮᱛᱟᱜ᱾ ᱴᱨᱟᱯᱷᱤᱠ ᱠᱚᱨᱮ ᱫᱚ ᱢᱟᱱᱟ ᱜᱮᱭᱟ ᱥᱟᱱᱨᱩᱯ ᱳᱯᱮᱱ ᱠᱟᱛᱮᱫ ᱱᱚᱝᱠᱟ ᱜᱤᱫᱽᱨᱟᱹ ᱠᱚ ᱚᱰᱚᱠᱚᱜᱼᱟ, ᱟᱨ ᱵᱟᱠᱷᱟᱱ ᱥᱮᱬᱟ ᱦᱚᱲ ᱦᱚᱸᱵᱚᱱ ᱚᱰᱚᱠᱚᱜ ᱠᱷᱟᱱ ᱵᱟᱭ ᱜᱟᱱᱚᱜᱼᱟ, ᱥᱟᱥᱟᱵ ᱟᱠᱚ᱾ ᱚᱱᱟ ᱤᱫᱤ ᱛᱮ ᱱᱤᱭᱟᱹ ᱟᱹᱛᱩ ᱫᱤᱥᱚᱢ ᱠᱚᱨᱮ ᱫᱚ, ᱞᱳᱠᱟᱞ ᱠᱚᱨᱮ ᱫᱚ ᱜᱟᱱᱚᱜ ᱜᱮᱭᱟ, ᱠᱷᱟᱹᱞᱤ ᱥᱤᱴᱤ ᱮᱨᱤᱭᱟ ᱨᱮ ᱵᱟᱝᱜᱮ, ᱴᱨᱟᱯᱷᱤᱠ ᱠᱚᱨᱮ᱾ ᱟᱨ ᱵᱟᱠᱷᱟᱱ ᱚᱱᱟ ᱨᱮᱱᱟᱝ ᱯᱷᱟᱭᱤᱱ ᱮᱢ ᱦᱩᱭᱩᱜᱼᱟ᱾ ᱥᱟᱱᱨᱩᱯ ᱵᱟᱨᱮ ᱛᱮᱦᱚᱸ ᱵᱚᱱ ᱵᱟᱲᱟᱭ ᱧᱚᱜ ᱠᱟᱜᱼᱟ, ᱵᱟᱠᱷᱟᱱ ᱫᱚ ᱯᱷᱟᱭᱤᱱ ᱯᱟᱲᱟᱜᱼᱟ᱾ ᱩᱱᱟᱹᱜ ᱥᱮᱛᱟᱜ ᱥᱮᱛᱟᱜ ᱠᱚ ᱠᱷᱩᱞᱟᱹᱣ ᱠᱟᱜᱼᱟ ᱫᱚ? ᱩᱱᱟᱹᱜ ᱥᱮᱛᱟᱜ ᱨᱮᱫᱚ ᱠᱷᱩᱞᱟᱹᱣ ᱠᱟᱜᱼᱟ ᱪᱤᱠᱟᱹ ᱵᱟᱝ, ᱜᱟᱹᱰᱤ ᱟᱹᱨᱩᱵ ᱧᱮᱞᱮᱫᱼᱟ ᱵᱚᱱ, ᱵᱟᱠᱷᱟᱱ ᱦᱟᱸᱜ ᱱᱤᱡᱮ ᱜᱮ ᱱᱟᱦᱟᱜ ᱵᱚᱱ ᱟᱹᱨᱩᱵᱟ ᱚᱲᱟᱜ ᱨᱮ᱾ ᱟᱨ ᱢᱟᱲᱟᱝ ᱥᱮᱫ ᱨᱮ ᱢᱮᱱᱟᱜᱼᱟ᱾ ᱱᱚᱰᱮ ᱵᱚᱱᱫ ᱟᱠᱟᱫ ᱠᱚ ᱯᱟᱞᱮ᱾ ᱢᱟᱲᱟᱝ ᱥᱮᱫ ᱨᱮ ᱢᱮᱱᱟᱜᱼᱟ? ᱢᱟᱲᱟᱝ ᱥᱮᱫ ᱨᱮ ᱢᱮᱱᱟᱜᱼᱟ᱾ ᱚᱠᱟ ᱥᱮᱫ ᱨᱮ? ᱚᱱᱟ ᱟᱭᱜᱤ ᱪᱷᱚᱠᱚ᱾ ᱱᱚᱣᱟ ᱪᱷᱚᱠᱚ ᱨᱮ? ᱟᱵᱚ ᱚᱸᱰᱮ ᱦᱚᱸ ᱵᱚᱱᱫ ᱠᱟᱜᱼᱟ᱾ ᱦᱟᱸᱰᱮ ᱦᱚᱸ ᱚᱱᱟ ᱥᱩᱨ ᱨᱮ ᱢᱮᱱᱟᱜ ᱜᱮᱭᱟ᱾ ᱟᱫᱚ ᱚᱸᱰᱮ ᱦᱚᱸ ᱟᱹᱣᱨᱤ ᱠᱚ ᱳᱯᱮᱱᱟ ᱯᱟᱞᱮ ᱫᱚ᱾ ᱱᱤᱛᱚᱜ ᱴᱟᱭᱤᱢ ᱟᱹᱰᱤ ᱠᱚᱢ ᱜᱮ ᱦᱩᱭ ᱠᱟᱱᱟ, 8 ᱵᱟᱡᱮ ᱩᱛᱟᱹᱨ ᱠᱚ ᱠᱷᱩᱞᱟᱹᱣᱟ, ᱵᱟᱠᱷᱟᱱ ᱚᱠᱚᱭ ᱠᱚ ᱛᱚ ᱞᱮᱴ ᱫᱷᱟᱨᱟ ᱠᱚ ᱠᱷᱩᱞᱟᱹᱣᱟ᱾ ᱚᱱᱟ ᱤᱫᱤ ᱛᱮ ᱱᱟᱦᱟᱜ ᱧᱮᱞᱮᱫᱼᱟ ᱵᱚᱱ ᱪᱮᱫ ᱞᱮᱠᱟ᱾ ᱟᱨ ᱱᱚᱛᱮ ᱨᱮ ᱵᱟᱹᱵᱩᱭ ᱛᱤᱸᱜᱩ ᱟᱠᱟᱱᱟ᱾ ᱩᱱᱤ ᱢᱟᱲᱟᱝ ᱨᱮ ᱫᱮᱡᱚᱜᱼᱟ ᱢᱟᱱᱮ ᱚᱱᱠᱟ ᱠᱟᱜᱼᱟᱭ ᱛᱤ᱾ ᱥᱟᱯᱷᱟ ᱛᱟᱨᱟ ᱧᱚᱜ ᱦᱚᱪᱚᱭᱟ ᱵᱚᱱ ᱜᱟᱹᱰᱤ᱾ A few moments later. Market ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱵᱟᱲᱟ ᱠᱟᱛᱮᱫ ᱠᱤᱪᱷᱤ ᱜᱟᱱ ᱱᱟᱥᱛᱟ ᱵᱚᱱ ᱟᱹᱜᱩ ᱧᱚᱜ ᱞᱟᱜᱼᱟ᱾ ᱱᱚᱜᱼᱚᱭ ᱛᱚᱨᱟ ᱜᱳᱞᱜᱩᱞᱟᱹ ᱟᱨ ᱪᱮᱫ ᱠᱟᱱᱟ ᱛᱟᱦᱮᱸᱫ? ᱪᱚᱠᱩᱲᱤ, ᱚᱱᱮ ᱪᱷᱚᱨ ᱯᱤᱴᱷᱟᱹ᱾ ᱟᱨ ᱪᱷᱚᱨ ᱯᱤᱴᱷᱟᱹ ᱫᱚ ᱵᱟᱹᱵᱩ ᱵᱟᱠᱷᱨᱟ ᱠᱟᱱᱟ, ᱩᱱᱤ ᱯᱩᱨᱟᱹᱭ ᱡᱚᱢᱮᱜᱼᱟ᱾ ᱢᱤᱫᱴᱟᱜ ᱜᱚᱴᱟᱭ ᱡᱚᱢ ᱠᱮᱜᱼᱟ? ᱵᱟᱭ ᱡᱚᱢ ᱠᱟᱜᱼᱟ, ᱢᱤᱫᱴᱟᱜ ᱜᱚᱴᱟ ᱯᱩᱨᱟᱹᱭ ᱡᱚᱢᱟ᱾ ᱡᱚᱢ ᱞᱟᱹᱜᱤᱫ ᱮ ᱠᱟᱞᱠᱟᱞᱟᱜ ᱠᱟᱱᱟ ᱩᱱᱤ ᱫᱚ᱾ ᱟᱨ ᱢᱤᱫᱴᱟᱜ ᱜᱳᱞ ᱜᱩᱞᱟᱹ ᱨᱮᱱᱟᱜ ᱫᱟᱢ 5 ᱴᱟᱠᱟ᱾ ᱱᱚᱣᱟ ᱥᱟᱶᱛᱮ ᱪᱮᱫ ᱛᱟᱦᱮᱸ ᱞᱮᱱᱟ ᱛᱟᱵᱚᱱ? ᱪᱚᱠᱲᱤ ᱢᱟ ᱢᱮᱱᱟᱜ ᱜᱮᱭᱟ, ᱪᱚᱠᱲᱤ ᱢᱟ ᱵᱟᱹᱵᱩ ᱟᱨ ᱵᱤᱴᱤ ᱞᱟᱹᱜᱤᱫ᱾ ᱟᱨ ᱵᱚᱨᱟ ᱛᱟᱦᱮᱸ ᱞᱮᱱᱟ᱾ ᱩᱱᱤ ᱡᱚᱢ ᱞᱟᱹᱜᱤᱫ ᱪᱮᱫ ᱞᱮᱠᱟᱭ ᱦᱚᱨᱚᱵᱚᱨᱚᱜ ᱠᱟᱱᱟ᱾ ᱢᱟ ᱮᱢ ᱧᱚᱜ ᱢᱮ᱾ ᱛᱮᱦᱮᱧᱟᱜ ᱩᱛᱩ ᱫᱚ ᱛᱟᱵᱚᱱ ᱱᱚᱛᱮ ᱨᱮ ᱜᱮᱫ ᱪᱟᱹᱞᱩ ᱟᱠᱟᱱᱟ᱾ ᱵᱟᱹᱵᱩ ᱟᱨ ᱫᱟᱹᱭ ᱩᱱᱠᱤᱱ ᱫᱚ ᱚᱱᱛᱮ ᱨᱮ ᱢᱮᱱᱟᱜ ᱠᱤᱱᱟ᱾ ᱛᱤᱱᱟᱹᱜ ᱡᱚᱱ ᱠᱟᱱᱟ ᱠᱤᱱ? ᱵᱤᱴᱤ ᱩᱢᱩᱜ ᱠᱟᱱᱟ, ᱟᱵᱚ ᱢᱟᱲᱟᱝ ᱵᱚᱱ ᱱᱟᱥᱛᱟ ᱞᱮᱱ ᱜᱮ, ᱤᱱᱟᱹ ᱛᱟᱨᱯᱚᱨᱮ ᱵᱤᱴᱤ ᱵᱟᱠᱷᱨᱟ ᱥᱟᱨᱮᱡ ᱟᱠᱟᱱᱟ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱟᱵᱚ ᱦᱚᱸ ᱩᱢ ᱵᱟᱲᱟ ᱧᱚᱜ ᱞᱮᱱ ᱜᱮᱵᱚ᱾ ᱟᱨ ᱱᱚᱛᱮ ᱨᱮ ᱟᱹᱰᱤ ᱡᱳᱨ ᱠᱚ ᱠᱟᱞᱠᱟᱞᱟᱜ ᱠᱟᱱᱟ ᱵᱤᱴᱤ ᱛᱟᱠᱚ᱾ ᱯᱩᱨᱟᱹ ᱠᱤᱱ ᱠᱷᱮᱞᱰᱩ ᱠᱟᱱᱟ ᱱᱩᱠᱤᱱ ᱫᱚ, ᱵᱩᱠᱲᱩᱭ ᱠᱟᱱᱟᱭ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾